26 ᱟᱱᱟᱝ All India Santali Ho Munda Modern Dance Competition 2023 29 ᱡᱩᱱ ᱦᱤᱞᱚᱜ ᱳᱰᱤᱥᱟ ᱯᱚᱱᱚᱛ ᱠᱮᱱᱫᱩᱡᱷᱚᱨ ᱨᱮᱱᱟᱝ ᱠᱟᱲᱤᱯᱚᱰᱤᱭᱟ ᱨᱮ ᱦᱩᱭ ᱥᱟᱹᱛ ᱟᱠᱟᱱᱟ᱾ ᱱᱚᱣᱟ ᱨᱮ ᱳᱰᱤᱥᱟ, ᱡᱷᱟᱲᱠᱷᱚᱸᱰ ᱠᱚᱨᱮ ᱠᱷᱚᱱ ᱟᱭᱢᱟ ᱜᱟᱱ ᱰᱮᱱᱥᱚᱨ ᱠᱚ ᱥᱮᱴᱮᱨ ᱠᱟᱛᱮ ᱫᱟᱣ ᱠᱚ ᱦᱟᱛᱟᱣ ᱞᱮᱫᱼᱟ, ᱡᱟᱦᱟᱸ ᱫᱚ ᱦᱩᱭ ᱞᱮᱱᱟ ᱥᱤᱱᱤᱭᱚᱨ ᱟᱨ ᱡᱩᱱᱤᱭᱚᱨ ᱵᱤᱵᱷᱟᱜᱽ ᱨᱮ᱾ ᱟᱭᱢᱟ ᱜᱟᱱ ᱠᱚᱲᱟ ᱠᱩᱲᱤ ᱠᱚ ᱱᱚᱰᱮ ᱥᱮᱴᱮᱨ ᱠᱟᱛᱮ ᱟᱠᱚᱣᱟᱜ ᱴᱮᱞᱮᱱᱴ ᱠᱚ ᱩᱫᱩᱜ ᱥᱚᱫᱚᱨ ᱞᱮᱫᱼᱟ᱾ ᱟᱨ ᱱᱚᱣᱟ ᱰᱮᱱᱥ ᱠᱚᱢᱯᱤᱴᱤᱥᱚᱱ ᱨᱮ, ᱢᱚᱰᱟᱨᱱ ᱰᱮᱱᱥ ᱠᱚᱢᱯᱤᱴᱤᱥᱚᱱ ᱨᱮ ᱵᱟᱪᱷᱚᱱᱤᱭᱟᱹ ᱵᱟᱝᱢᱟ ᱡᱚᱡᱮᱥ ᱦᱤᱥᱟᱹᱵ ᱛᱮ ᱥᱟᱱᱛᱟᱲᱤ ᱯᱷᱤᱞᱢ ᱤᱱᱰᱟᱥᱴᱨᱤ ᱨᱤᱱ ᱠᱳᱨᱤᱭᱳᱜᱨᱟᱯᱷᱟᱨ, ᱰᱤᱨᱮᱠᱴᱚᱨ, ᱮᱠᱴᱨᱮᱥ ᱟᱨ ᱠᱮᱢᱨᱟᱢᱮᱱ ᱮᱢᱟᱱ ᱠᱚ ᱥᱮᱴᱮᱨ ᱠᱟᱛᱮᱫ ᱠᱚ ᱵᱟᱪᱷᱚᱱ ᱞᱮᱫᱼᱟ᱾ ᱩᱱᱠᱩ ᱠᱚᱫᱚ ᱠᱚ ᱦᱩᱭᱩᱜ ᱠᱟᱱᱟ ᱥᱤᱵᱚᱱ ᱢᱟᱨᱰᱤ, ᱱᱤᱛᱩᱨᱟᱱᱤ ᱢᱩᱨᱢᱩ, ᱥᱚᱝᱠᱚᱨ ᱯᱨᱚᱥᱟᱫᱽ ᱢᱟᱨᱰᱤ, ᱚᱡᱚᱭ ᱠᱩᱢᱟᱨ᱾ ᱱᱩᱠᱩ ᱠᱚ ᱟᱠᱚ ᱥᱮᱴᱮᱨ ᱠᱟᱛᱮᱫ ᱡᱟᱦᱟᱸ ᱛᱤᱱᱟᱹᱜ ᱴᱮᱞᱮᱱᱴ ᱵᱟᱝᱢᱟ ᱰᱮᱱᱥᱚᱨ ᱠᱚᱠᱚ ᱚᱸᱰᱮ ᱠᱚ ᱥᱮᱴᱮᱨ ᱞᱮᱱᱟ ᱠᱟᱲᱤᱯᱚᱰᱤᱭᱟ ᱠᱮᱣᱚᱱᱡᱷᱚᱨ ᱨᱮ, ᱩᱱᱠᱩ ᱠᱚ ᱧᱮᱞ ᱥᱟᱸᱜᱮ ᱞᱮᱫ ᱠᱚᱣᱟ ᱟᱨ ᱠᱚ ᱵᱟᱪᱷᱚᱱ ᱞᱮᱫ ᱠᱚᱣᱟ᱾ ᱟᱨ ᱱᱚᱣᱟ 16 ᱟᱱᱟᱝ ᱵᱟᱝᱢᱟ 16 ᱟᱱᱟᱝ All India Santali Ho Munda Modern Dance Competition 2023 senior ᱵᱤᱵᱷᱟᱜᱽ ᱨᱮ ᱯᱩᱭᱞᱩ ᱥᱤᱨᱯᱷᱟᱹ ᱞᱮᱠᱟᱛᱮ ᱠᱤᱱ ᱦᱟᱢᱮᱴ ᱟᱠᱟᱫᱼᱟ ᱨᱟᱩᱞᱠᱮᱞᱟ ᱰᱮᱱᱥ ᱜᱨᱩᱯ, ᱫᱚᱥᱟᱨ ᱥᱤᱨᱯᱷᱟᱹ ᱞᱮᱠᱟᱛᱮ ᱠᱤᱱ ᱦᱟᱢᱮᱴ ᱟᱠᱟᱫᱼᱟ ᱥᱩᱯᱟᱨ ᱜᱟᱨᱞ ᱵᱟᱨᱤᱯᱚᱫᱟ, ᱛᱮᱥᱟᱨ ᱥᱤᱨᱯᱷᱟᱹ ᱞᱮᱠᱟᱛᱮ ᱠᱤᱱ ᱦᱟᱢᱮᱴ ᱟᱠᱟᱫᱼᱟ ᱨᱟᱢᱚᱥᱤᱛᱟ ᱰᱮᱱᱥ ᱜᱨᱩᱯ᱾ ᱡᱩᱱᱤᱭᱚᱨ ᱵᱤᱵᱷᱟᱜᱽ ᱨᱮ ᱯᱩᱭᱞᱩ ᱥᱤᱨᱯᱷᱟᱹ ᱠᱤᱱ ᱦᱟᱢᱮᱴ ᱟᱠᱟᱫᱼᱟ ᱥᱴᱨᱤᱴ ᱰᱮᱱᱥ ᱜᱨᱩᱯ, ᱫᱚᱥᱟᱨ ᱥᱤᱨᱯᱷᱟᱹ ᱞᱮᱠᱟᱛᱮ ᱠᱤᱱ ᱦᱟᱢᱮᱴ ᱟᱠᱟᱫᱼᱟ ᱵᱷᱚᱸᱡᱽᱯᱚᱨᱟᱭᱱᱤ ᱟᱨ ᱛᱮᱥᱟᱨ ᱥᱤᱨᱯᱷᱟᱹ ᱞᱮᱠᱟᱛᱮ ᱠᱤᱱ ᱦᱟᱢᱮᱴ ᱟᱠᱟᱫᱼᱟ ᱥᱩᱢᱤᱛ ᱨᱟᱩᱞᱠᱮᱞᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱮᱱ ᱞᱮᱠᱷᱟᱱ ᱫᱚ ᱟᱵᱚ ᱟᱹᱫᱤᱵᱟᱹᱥᱤ ᱤᱱᱰᱟᱥᱴᱨᱤ ᱨᱮ ᱠᱳᱨᱤᱭᱳᱜᱨᱟᱯᱷᱟᱨ, ᱰᱤᱨᱮᱠᱴᱚᱨ ᱟᱨ ᱥᱟᱶᱛᱮ ᱵᱤᱪ ᱵᱤᱪ ᱨᱮ, ᱢᱮᱱᱫᱚ ᱛᱟᱞᱟ ᱛᱟᱞᱟ ᱨᱮᱫᱚ ᱮᱠᱴᱚᱨ ᱦᱤᱥᱟᱹᱵ ᱛᱮᱦᱚᱸ ᱞᱤᱧ ᱦᱤᱡᱩᱜ ᱜᱮᱭᱟ᱾ ᱪᱮᱫ ᱵᱤᱱ ᱢᱮᱱᱟ, ᱛᱮᱦᱮᱧ ᱠᱮᱣᱡᱷᱚᱨ ᱞᱮᱠᱟᱱ ᱵᱟᱡᱟᱨ ᱨᱮ ᱱᱚᱰᱮ ᱡᱚᱡᱽ ᱦᱤᱥᱟᱹᱵ ᱵᱤᱱ ᱦᱮᱡ ᱟᱠᱟᱱᱟ, ᱪᱮᱫ ᱵᱤᱱ ᱞᱟᱹᱭᱟ? ᱯᱷᱟᱨᱥᱴ ᱚᱯᱷ ᱚᱞ ᱱᱚᱣᱟ ᱞᱤᱧ ᱢᱮᱱᱟ ᱡᱮ ᱵᱟᱝ, ᱡᱟᱦᱟᱸ ᱛᱤᱱᱟᱹᱜ ᱠᱮᱣᱡᱷᱚᱨ ᱨᱮ, ᱠᱮᱣᱡᱷᱚᱨ ᱰᱤᱥᱴᱨᱤᱠᱴ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚ ᱟᱹᱰᱤ ᱥᱟᱨᱦᱟᱣ ᱞᱤᱧ ᱪᱟᱞ ᱟᱠᱚᱣᱟ᱾ ᱱᱩᱱᱟᱹᱜ ᱵᱷᱟᱹᱜᱤ ᱮᱨᱮᱧᱡᱽᱢᱮᱱᱴ ᱠᱚ ᱫᱚᱦᱚ ᱟᱠᱟᱫᱼᱟ, ᱡᱮ ᱟᱵᱚᱣᱟᱜ ᱟᱹᱫᱤᱵᱟᱹᱥᱤ ᱠᱚᱣᱟᱜ ᱴᱮᱞᱮᱱᱴ ᱚᱰᱚᱠᱚᱜ ᱞᱟᱜᱟᱱ ᱛᱮ᱾ ᱮᱠᱥᱯᱞᱳᱨᱚᱜ ᱞᱟᱜᱟᱱ ᱛᱮ, ᱟᱵᱚᱨᱮᱱ ᱱᱟᱣᱟ ᱱᱟᱣᱟ ᱴᱮᱞᱮᱱᱴ ᱠᱚ ᱚᱰᱚᱠᱚᱜᱼᱟ᱾ ᱛᱟᱠᱤ ᱱᱚᱣᱟ ᱢᱤᱫᱴᱟᱝ ᱟᱹᱰᱤ ᱢᱟᱨᱟᱝ ᱯᱞᱟᱴᱯᱷᱚᱨᱢ ᱠᱚ ᱵᱮᱱᱟᱣ ᱟᱠᱟᱫ, ᱡᱟᱦᱟᱸ ᱜᱮ ᱦᱩᱭᱩᱜ ᱠᱟᱱᱟ ᱟᱵᱚᱨᱮᱱ ᱟᱹᱫᱤᱵᱟᱹᱥᱤ ᱨᱮᱱ ᱡᱟᱦᱟᱸ ᱛᱤᱱᱟᱹᱜ ᱜᱮ ᱠᱟᱹᱴᱤᱡ ᱦᱩᱰᱤᱧ ᱠᱷᱚᱱ ᱢᱟᱨᱟᱝ ᱫᱷᱟᱹᱵᱤᱡ ᱡᱟᱦᱟᱸᱭ ᱜᱮ ᱯᱞᱟᱴᱯᱷᱚᱨᱢ ᱵᱟᱠᱚ ᱧᱟᱢᱟ, ᱩᱱᱠᱩ ᱞᱟᱜᱟᱫ ᱱᱚᱣᱟ ᱫᱚ ᱮᱠᱪᱩᱭᱮᱞᱤ ᱛᱮᱭᱟᱨ ᱟᱠᱟᱱᱟ᱾ ᱟᱨ ᱱᱚᱣᱟ ᱡᱟᱭᱜᱟ ᱨᱮ ᱦᱮᱡ ᱠᱟᱛᱮ ᱡᱚᱡᱽ ᱠᱟᱛᱮ ᱟᱞᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ ᱟᱨ ᱟᱹᱰᱤ ᱵᱮᱥᱴ ᱠᱷᱚᱱ ᱵᱮᱥᱴ ᱰᱟᱱᱥ ᱠᱚᱢᱯᱤᱴᱤᱥᱚᱱ ᱦᱩᱭ ᱟᱠᱟᱱᱟ᱾ ᱟᱨ ᱟᱞᱮ ᱦᱚᱸ ᱢᱚᱛᱞᱚᱵ ᱯᱷᱟᱭᱤᱴ ᱮᱫ ᱛᱟᱦᱮᱱ ᱞᱮ ᱡᱚᱡᱽ ᱨᱮ, ᱡᱮ ᱚᱠᱟ ᱞᱮᱠᱟ ᱡᱚᱡᱽ ᱦᱩᱭᱩᱜᱼᱟ, ᱚᱠᱚᱭ ᱚᱠᱟ ᱞᱮᱠᱟ ᱩᱭᱱᱟᱨ ᱦᱩᱭ ᱫᱟᱲᱮᱭᱟᱜᱼᱟ, ᱚᱱᱟ ᱤᱫᱤ ᱠᱟᱛᱮ ᱟᱹᱰᱤ ᱜᱟᱱ ᱟᱞᱮ ᱦᱚᱸ ᱵᱷᱟᱵᱽᱱᱟ ᱦᱩᱭ ᱞᱮᱠᱟ, ᱪᱤᱱᱛᱟᱹ ᱦᱩᱭ ᱞᱮᱠᱟ ᱛᱟᱦᱮᱱᱟ᱾ ᱟᱪᱪᱷᱟ, ᱱᱚᱰᱮ ᱡᱟᱦᱟᱸ ᱛᱤᱱᱟᱹᱜ ᱴᱮᱞᱮᱱᱴ ᱛᱮᱦᱮᱧ ᱠᱚ ᱦᱮᱡ ᱞᱮᱱᱟ, ᱰᱮᱱᱥ ᱠᱚ ᱫᱮᱠᱷᱟᱣ ᱠᱮᱜᱼᱟ, ᱩᱱᱠᱩ ᱟᱞᱵᱟᱢ ᱠᱤ ᱟᱵᱚ ᱯᱷᱤᱞᱢ ᱞᱟᱹᱜᱤᱫ ᱡᱳᱜᱽᱭᱚ ᱪᱮ ᱵᱟᱝ, ᱪᱮᱫ ᱞᱮᱠᱟ ᱵᱤᱱ ᱧᱮᱞᱟ? ᱦᱚᱸ, ᱚᱵভিᱭᱟᱥᱞᱤ ᱡᱳᱜᱽᱭᱚ ᱠᱚ ᱦᱩᱭᱩᱜᱼᱟ, ᱮᱡ ᱮ ᱢᱤᱫᱴᱟᱝ ᱠᱳᱨᱤᱭᱳᱜᱨᱟᱯᱷᱟᱨ ᱦᱚᱸᱠᱚ ᱦᱩᱭ ᱫᱟᱲᱮᱭᱟᱜᱼᱟ, ᱵᱷᱟᱹᱜᱤ ᱰᱤᱨᱮᱠᱴᱚᱨ ᱦᱚᱸ ᱤᱱ ᱯᱷᱤᱭᱩᱪᱟᱨ ᱛᱮᱠᱚ ᱦᱩᱭ ᱫᱟᱲᱮᱭᱟᱜᱼᱟ, ᱡᱩᱫᱤ ᱱᱚᱣᱟ ᱞᱟᱭᱤᱱ ᱛᱮᱠᱚ ᱦᱤᱡᱩᱜᱼᱟ᱾ ᱟᱨ ᱡᱟᱦᱟᱸ ᱮᱠᱴᱚᱨ ᱮᱠᱴᱨᱮᱥ ᱠᱟᱛᱷᱟ ᱵᱚᱱ ᱢᱮᱱᱠᱷᱟᱱ ᱫᱚ ᱚᱱᱠᱟ ᱫᱚ ᱢᱤᱫ ᱵᱟᱨ ᱠᱚ ᱧᱮᱞᱚᱜ ᱠᱟᱱ ᱜᱮᱭᱟ ᱡᱮ, ᱠᱤᱱᱛᱩ ᱚᱠᱚᱭ ᱠᱚᱪᱚ ᱠᱚ ᱡᱩᱱᱤᱭᱚᱨ ᱜᱮᱭᱟ ᱠᱚ, ᱟᱨ ᱡᱟᱦᱟᱸᱭ ᱠᱚ ᱠᱤᱪᱷᱩ ᱠᱚ ᱥᱤᱱᱤᱭᱚᱨ ᱢᱮᱱᱟᱜ ᱠᱚᱜᱮᱭᱟ᱾ ᱵᱟᱴ ᱟᱵᱚᱣᱟᱜ ᱢᱤᱫᱴᱟᱝ ᱡᱟᱦᱟᱸ ᱠᱤ ᱦᱩᱭᱩᱜ ᱠᱟᱱᱟ, ᱮᱠᱴᱚᱨ ᱮᱱᱰ ᱮᱠᱴᱨᱮᱥᱮᱥ ᱦᱩᱭᱩᱜ ᱞᱟᱜᱟᱱ ᱛᱮᱦᱚᱸ ᱢᱤᱫᱴᱟᱝ ᱠᱤᱪᱷᱩ ᱜᱟᱱ ᱮᱞᱤᱡᱤᱵᱤᱞᱤᱴᱤ ᱢᱮᱱᱟᱜᱼᱟ, ᱡᱟᱦᱟᱸ ᱠᱤ ᱥᱞᱤᱢ ᱯᱷᱤᱴ ᱦᱚᱸ ᱫᱚᱨᱠᱟᱨ ᱠᱟᱱᱟ ᱟᱨ ᱦᱟᱭᱤᱴ ᱦᱚᱸ ᱚᱱᱠᱟ ᱫᱚᱨᱠᱟᱨ ᱠᱟᱱ ᱜᱮᱭᱟ᱾ ᱛᱚ ᱚᱱᱟ ᱠᱚ ᱠᱤᱪᱷᱩ ᱠᱟᱹᱢᱤ ᱠᱚᱦᱚᱸ ᱢᱮᱱᱟᱜᱼᱟ᱾ ᱟᱨ ᱪᱮᱫ ᱞᱮᱠᱟ ᱞᱤᱧ ᱞᱟᱹᱭᱟ, ᱢᱟᱱᱮ ᱠᱚᱢᱯᱤᱴᱤᱥᱚᱱ ᱨᱮ ᱟᱹᱰᱤ ᱵᱷᱮᱨᱟᱭᱴᱤ ᱠᱚᱢᱯᱤᱴᱤᱴᱚᱨ ᱠᱚ ᱦᱤᱡᱩᱜ ᱠᱟᱱᱟ, ᱛᱚ ᱵᱟᱪᱷᱟᱣ ᱞᱮᱠᱚ ᱠᱷᱟᱱ ᱫᱚ ᱢᱮ ᱵᱤ ᱯᱟᱞᱮ ᱚᱱᱟ ᱵᱷᱤᱛᱤᱨ ᱠᱷᱚᱱ ᱠᱚ ᱧᱟᱢᱚᱜ ᱜᱮᱭᱟ ᱥᱤᱭᱳᱨᱞᱤ᱾ ᱟᱪᱪᱷᱟ, ᱟᱵᱚ ᱤᱱᱰᱟᱥᱴᱨᱤ ᱜᱨᱳ ᱞᱟᱹᱜᱤᱫ ᱱᱚᱝᱠᱟᱱ ᱴᱮᱞᱮᱱᱴ ᱦᱚᱲ ᱠᱚ ᱛᱟᱞᱟᱨᱮ ᱛᱟᱞᱟᱨᱮ ᱡᱟᱭᱜᱟ ᱡᱟᱭᱜᱟ ᱨᱮ ᱵᱮᱱᱟᱣ ᱫᱚᱨᱠᱟᱨ ᱠᱤ? ᱦᱚᱸ, ᱚᱵভিᱭᱟᱥᱞᱤ, ᱪᱮᱫᱟᱜ ᱵᱟᱝ ᱜᱮ, ᱱᱤᱦᱟᱹᱛᱤ᱾ ᱟᱨ ᱟᱞᱮ ᱢᱟᱞᱮ ᱚᱱᱟ ᱜᱮᱞᱮ ᱟᱥᱚᱜ ᱠᱟᱱᱟ ᱡᱮ ᱵᱟᱝ, ᱦᱤᱡᱩᱜ ᱢᱟᱠᱚ, ᱦᱤᱡᱩᱜ ᱢᱟᱠᱚ ᱯᱷᱨᱚᱱᱴ ᱞᱟᱭᱤᱱ ᱛᱮ, ᱡᱟᱦᱟᱸ ᱞᱮᱠᱟ ᱟᱞᱮ ᱞᱮ ᱱᱚᱰᱮ ᱞᱮ ᱧᱮᱞ ᱠᱮᱫ ᱠᱚᱣᱟ᱾ ᱛᱚ ᱟᱞᱮ ᱟᱥᱟᱭᱟ ᱡᱮ ᱵᱟᱝᱟ ᱱᱚᱣᱟ ᱡᱟᱦᱟᱸ ᱱᱚᱰᱮ ᱡᱟᱦᱟᱸ ᱞᱮᱠᱟ ᱠᱮᱣᱡᱷᱚᱨ ᱰᱤᱥᱴᱨᱤᱠᱴ ᱨᱮ ᱦᱩᱭᱩᱜ ᱠᱟᱱᱟ, ᱟᱨᱦᱚᱸ ᱟᱭᱢᱟ ᱡᱟᱭᱜᱟ ᱨᱮ ᱚᱱᱠᱟ ᱜᱮ ᱦᱩᱭᱩᱜ ᱢᱟ᱾ ᱦᱩᱭ ᱞᱮᱱᱠᱷᱟᱱ ᱪᱮᱫᱟᱜ ᱟᱵᱚ ᱡᱟᱦᱟᱸ ᱠᱤ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱨᱮᱱ ᱢᱮᱱᱟᱜ ᱠᱚᱣᱟ, ᱡᱟᱦᱟᱸ ᱠᱤ ᱵᱷᱟᱹᱜᱤ ᱰᱟᱱᱥᱟᱨ ᱠᱚ ᱢᱮᱱᱟᱜ ᱠᱚᱣᱟ, ᱦᱮᱸ ᱥᱮ, ᱩᱱᱠᱩ ᱠᱚᱦᱚᱸ ᱠᱚ ᱚᱰᱚᱠᱚᱜᱼᱟ ᱛᱟᱭᱚᱢ ᱫᱚ᱾ ᱟᱹᱰᱤ ᱜᱟᱱ ᱟᱨᱦᱚᱸ ᱱᱚᱝᱠᱟ ᱯᱟᱞᱮ ᱵᱷᱟᱹᱜᱤ ᱰᱟᱱᱥᱟᱨ ᱠᱚ ᱢᱮᱱᱟᱜ ᱠᱚᱣᱟ, ᱵᱟᱠᱚ ᱥᱮᱴᱮᱨ ᱫᱟᱲᱮ ᱟᱠᱟᱫᱼᱟ᱾ ᱟᱹᱞᱤᱧᱟᱜ ᱩᱯᱨᱩᱢ ᱫᱚ ᱱᱤᱛᱩ ᱨᱟᱱᱤ ᱢᱩᱨᱢᱩ ᱟᱨ ᱫᱤᱥᱚᱢ ᱛᱟᱞᱮ ᱫᱚ ᱵᱟᱝᱨᱤᱯᱚᱥᱤ ᱵᱞᱚᱠ, ᱥᱤᱨᱟᱹᱥᱟᱹᱭ ᱟᱹᱛᱩ᱾ ᱟᱪᱪᱷᱟ, ᱛᱮᱦᱮᱧ ᱱᱚᱰᱮ ᱠᱮᱣᱡᱷᱚᱨ ᱛᱮ ᱵᱤᱱ ᱦᱮᱡ ᱞᱮᱱᱟ, ᱡᱚᱡᱮᱥ ᱦᱤᱥᱟᱹᱵ ᱛᱮ ᱱᱚᱰᱮ ᱠᱚ ᱴᱮᱞᱮᱱᱴ ᱵᱤᱱ ᱧᱮᱞ ᱠᱮᱫ ᱠᱚᱣᱟ, ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱰᱤ ᱱᱟᱯᱟᱭ ᱱᱟᱯᱟᱭ ᱰᱟᱱᱥᱟᱨ ᱠᱚᱠᱚ ᱦᱮᱡ ᱞᱮᱱᱟ, ᱥᱟᱺᱜᱤᱧ ᱥᱟᱺᱜᱤᱧ ᱨᱮᱱ᱾ ᱛᱚ ᱟᱹᱰᱤ ᱯᱨᱚᱠᱟᱨ ᱰᱟᱱᱥᱟᱨ ᱞᱤᱧ ᱧᱮᱞ ᱠᱮᱫ ᱠᱚᱣᱟ, ᱛᱚ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱛᱚ ᱚᱱᱟ ᱢᱟ ᱱᱟᱦᱟᱜ ᱨᱮᱡᱟᱞᱴ ᱟᱹᱣᱨᱤ ᱩᱰᱩᱠᱚᱜᱼᱟ, ᱩᱰᱩᱠᱚᱜ ᱞᱟᱹᱜᱤᱫ᱾ ᱛᱚ ᱛᱟᱭᱱᱚᱢ ᱱᱟᱜ ᱵᱟᱲᱟᱭᱚᱜᱼᱟ ᱨᱮᱡᱟᱞᱴ ᱩᱰᱩᱠ ᱠᱟᱛᱮ ᱪᱮᱫ ᱪᱤᱠᱟᱹ ᱠᱟᱱᱟ ᱢᱮᱱᱛᱮ᱾ ᱛᱮᱦᱮᱧ ᱱᱚᱰᱮ ᱧᱮᱞ ᱞᱮᱱᱟ ᱵᱮᱥᱤ ᱠᱩᱲᱤ ᱜᱮᱠᱚ ᱯᱟᱨᱴᱤᱥᱤᱯᱮᱴ ᱞᱮᱫᱼᱟ, ᱪᱮᱫ ᱵᱤᱱ ᱞᱟᱹᱭᱟ ᱟᱹᱵᱤᱱ ᱠᱩᱲᱤ ᱦᱤᱥᱟᱹᱵ ᱛᱮ ᱪᱮᱫ ᱵᱤᱱ ᱞᱟᱹᱭᱟ? ᱯᱟᱨᱴᱤᱥᱤᱯᱮᱴ ᱢᱟᱠᱚ ᱯᱟᱨᱴᱤᱥᱤᱯᱮᱴ ᱞᱮᱫ ᱜᱮᱭᱟ ᱰᱷᱮᱨ ᱜᱮ, ᱚᱱᱟ ᱥᱟᱶᱛᱮ ᱚᱰᱤᱭᱮᱱᱥ ᱟᱹᱰᱤ ᱥᱟᱥᱛᱟ ᱢᱮᱱᱟᱜ ᱠᱚᱣᱟ, ᱢᱟᱱᱮ ᱟᱹᱰᱤ ᱠᱚᱲᱟ᱾ ᱠᱩᱲᱤ ᱦᱚᱸ ᱠᱚᱲᱟ ᱦᱚᱸ ᱢᱮᱥᱟ ᱠᱟᱛᱮ ᱢᱮᱱᱟᱜ ᱠᱚᱣᱟ᱾ ᱛᱚ thanks ᱤᱧ ᱡᱟᱱᱟᱣ ᱟᱠᱚᱣᱟ ᱡᱮ ᱚᱰᱤᱭᱮᱱᱥ ᱟᱠᱚ ᱵᱟᱠᱷᱨᱟ ᱱᱚᱣᱟ ᱠᱚᱫᱚ ᱱᱟᱜ, ᱟᱨ ᱵᱟᱝᱠᱷᱟᱱ ᱵᱟᱝᱜᱮ, ᱚᱰᱤᱭᱮᱱᱥ ᱵᱟᱝᱠᱷᱟᱱ ᱯᱨᱳᱜᱨᱟᱢ ᱫᱚ ᱵᱟᱝ ᱦᱩᱭ ᱫᱟᱲᱮᱭᱟᱜᱼᱟ᱾ ᱱᱤᱵᱮᱫᱤᱛᱟ ᱦᱮᱢᱵᱨᱚᱢ᱾ ᱚᱠᱟᱨᱮ ᱚᱲᱟᱜ ᱫᱚ? ᱠᱷᱩᱱᱴᱟ, ᱢᱚᱭᱩᱨᱵᱷᱚᱸᱡᱽ᱾ ᱟᱪᱪᱷᱟ, ᱛᱮᱦᱮᱧ ᱱᱚᱰᱮ ᱰᱮᱱᱥ ᱯᱨᱳᱜᱨᱟᱢ ᱦᱩᱭ ᱞᱮᱱᱟ, ᱛᱤᱱᱟᱹᱜ ᱯᱨᱟᱭᱤᱡᱽ ᱮᱢ ᱤᱫᱤ ᱠᱮᱜᱼᱟ? ᱛᱤᱱᱟᱹᱜ ᱱᱚᱢᱵᱚᱨᱟ? ᱥᱮᱠᱮᱱᱰ᱾ Second prize. ᱪᱮᱫ ᱞᱮᱠᱟᱢ ᱵᱩᱡᱷᱟᱹᱣᱟ ᱯᱨᱟᱭᱤᱡᱽ ᱤᱫᱤ ᱠᱟᱛᱮ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱱᱚᱣᱟ ᱜᱮ ᱯᱩᱭᱞᱩ ᱥᱤᱨᱯᱟᱹᱢ ᱤᱫᱤᱭᱟ ᱪᱮ ᱱᱚᱣᱟ ᱢᱟᱲᱟᱝ ᱨᱮ ᱚᱠᱟ ᱠᱚᱨᱮ ᱯᱨᱟᱭᱤᱡᱽ ᱮᱢ ᱧᱟᱢ ᱞᱮᱜᱼᱟ? ᱧᱟᱢ ᱞᱮᱜᱼᱟᱹᱧ᱾ ᱧᱟᱢ ᱞᱮᱜᱼᱟ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱞᱮ ᱫᱚ ᱜᱨᱩᱯ ᱛᱟᱞᱮ ᱢᱮᱱᱟᱜᱼᱟ, ᱜᱨᱩᱯ ᱧᱩᱛᱩᱢ ᱫᱚ ᱦᱩᱭᱩᱜ ᱠᱟᱱᱟ ᱥᱩᱯᱟᱨ ᱜᱟᱨᱞ ᱰᱮᱱᱥ ᱜᱨᱩᱯ ᱵᱟᱨᱤᱯᱟᱫᱟ᱾ ᱟᱞᱮ ᱫᱚ ᱢᱚᱭᱩᱨᱵᱷᱚᱸᱡᱽ ᱠᱷᱚᱱ ᱞᱮ ᱦᱮᱡ ᱟᱠᱟᱱᱟ᱾ ᱱᱚᱣᱟ ᱡᱟᱭᱜᱟ ᱫᱚ ᱟᱞᱮ ᱫᱚ ᱱᱤᱭᱟᱹ ᱫᱷᱟᱣ ᱯᱷᱟᱥᱴ ᱴᱟᱭᱤᱢ ᱞᱮ ᱦᱤᱡᱩᱜ ᱠᱟᱱᱟ, ᱢᱟᱲᱟᱝ ᱠᱚᱫᱚ ᱵᱟᱞᱮ ᱦᱮᱡ ᱟᱠᱟᱱᱟ᱾ ᱠᱤᱱᱛᱩ ᱱᱟᱣᱟ ᱫᱷᱟᱣ ᱦᱮᱡ ᱠᱟᱛᱮ ᱨᱮᱦᱚᱸ ᱟᱞᱮ ᱥᱮᱠᱮᱱᱰ ᱯᱚᱡᱤᱥᱚᱱ ᱦᱮᱡ ᱠᱟᱛᱮ ᱨᱮᱦᱚᱸ ᱩᱱᱟᱹᱜ ᱨᱟᱹᱥᱠᱟᱹ ᱞᱮ ᱵᱩᱡᱷᱟᱹᱣᱮᱫᱼᱟ, ᱡᱟᱡᱮᱥ ᱠᱚ ᱥᱟᱯᱳᱨᱴ ᱠᱟᱛᱮ ᱱᱤᱱᱟᱹᱜ ᱯᱨᱟᱭᱤᱡᱽ ᱞᱮ ᱧᱟᱢ ᱟᱠᱟᱫ᱾ ᱱᱚᱣᱟ ᱜᱮ ᱟᱹᱰᱤ ᱟᱹᱰᱤ ᱢᱟᱨᱟᱝ ᱠᱟᱛᱷᱟ, ᱡᱮᱦᱮᱛᱩ ᱩᱱᱟᱹᱜ ᱥᱟᱸᱜᱮ ᱩᱱᱟᱹᱜ ᱱᱟᱯᱟᱭ ᱱᱟᱯᱟᱭ ᱰᱮᱱᱥᱟᱨ ᱵᱷᱤᱛᱨᱤ ᱠᱷᱚᱱ ᱡᱟᱦᱟᱸ ᱠᱷᱚᱱ ᱟᱞᱮ ᱱᱟᱥᱮ ᱱᱟᱥᱮ ᱢᱤᱥᱴᱮᱠ ᱛᱟᱦᱮᱸ ᱨᱮᱦᱚᱸ ᱤᱱᱟᱹ ᱵᱷᱤᱛᱨᱤ ᱠᱷᱚᱱ ᱡᱟᱦᱟᱸ ᱨᱮ ᱟᱞᱮ ᱥᱮᱠᱮᱱᱰ ᱯᱚᱡᱤᱥᱚᱱ ᱞᱮ ᱦᱮᱡ ᱟᱠᱟᱱᱟ, ᱚᱱᱟ ᱜᱮ ᱟᱹᱰᱤ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱡᱟᱦᱟᱸ ᱛᱤᱱᱟᱹᱜ ᱥᱮᱠᱮᱱᱰ ᱯᱨᱟᱭᱤᱡᱽ ᱞᱮ ᱧᱟᱢ ᱟᱠᱟᱫ, 15,000 ᱴᱟᱠᱟ ᱢᱮᱱᱟᱜᱼᱟ, ᱱᱤᱭᱟᱹ ᱜᱮ ᱟᱹᱰᱤ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱮᱥ ᱢᱟ ᱥᱮᱠᱮᱱᱰ ᱯᱨᱟᱭᱤᱡᱽ ᱯᱮ ᱤᱫᱤ ᱠᱮᱜᱼᱟ, ᱦᱤᱡᱩᱜ ᱥᱮᱨᱢᱟ ᱯᱷᱟᱥᱴ ᱯᱨᱟᱭᱤᱡᱽ ᱤᱫᱤ ᱞᱟᱹᱜᱤᱫ ᱯᱮ ᱪᱮᱥᱴᱟᱭᱟ? ᱱᱤᱦᱟᱹᱛᱤ, ᱱᱤᱦᱟᱹᱛᱤ ᱜᱮᱞᱮ ᱨᱤᱠᱟᱹᱭᱟ᱾ ᱟᱞᱮ ᱢᱟ ᱪᱮᱥᱴᱟ ᱢᱟ ᱚᱱᱠᱟ ᱜᱮᱞᱮ ᱪᱮᱥᱴᱟ ᱠᱟᱛᱮ ᱞᱮ ᱦᱮᱡ ᱞᱮᱱᱟ, ᱡᱮᱦᱮᱛᱩ ᱪᱮᱥᱴᱟ ᱢᱟ ᱡᱚᱛᱚ ᱦᱚᱲᱟᱜ ᱜᱮ ᱛᱟᱦᱮᱱᱟ ᱢᱚᱱᱮ ᱨᱮᱢᱟ ᱡᱮ ᱯᱷᱟᱥᱴ ᱯᱨᱟᱭᱤᱡᱽ ᱞᱮ ᱤᱫᱤᱭᱟ ᱢᱮᱱᱛᱮ, ᱠᱤᱱᱛᱩ ᱚᱱᱟ ᱢᱟ ᱵᱟᱝ ᱦᱩᱭ ᱫᱟᱲᱮᱭᱟᱜᱼᱟ, ᱦᱩᱭᱩᱜᱼᱟ ᱪᱮ ᱵᱟᱭ ᱦᱩᱭᱩᱜᱼᱟ, ᱠᱤᱱᱛᱩ ᱟᱞᱮ ᱪᱮᱥᱴᱟ ᱠᱟᱛᱮ ᱞᱮ ᱦᱤᱡᱩᱜᱼᱟ, ᱠᱟᱨᱚᱱ ᱡᱮ ᱟᱞᱮ ᱫᱚ ᱢᱟᱱᱮ ᱯᱷᱟᱥᱴ ᱯᱨᱟᱭᱤᱡᱽ ᱜᱮ ᱱᱤᱦᱟᱹᱛᱤ ᱤᱫᱤᱭᱟ ᱛᱮᱞᱮ ᱪᱟᱞᱟᱜᱼᱟ, ᱢᱟᱱᱮ ᱪᱟᱞᱟᱜ ᱟᱞᱮ ᱚᱱᱠᱟ ᱢᱟᱱᱮ ᱯᱨᱤᱯᱮᱭᱟᱨ ᱠᱟᱛᱮ ᱯᱩᱨᱟᱹ ᱞᱮ ᱦᱤᱡᱩᱜ ᱟᱞᱮ᱾ ᱦᱚᱸ, ᱟᱹᱰᱤ ᱥᱟᱨᱦᱟᱣ ᱠᱚᱣᱟ ᱵᱚᱱ᱾ ᱡᱟᱦᱳ ᱮᱴᱟᱜ ᱪᱷᱟᱹᱛᱤᱠ ᱵᱚᱭᱦᱟ ᱠᱚᱦᱚᱸ, ᱢᱤᱥᱨᱟ ᱠᱚᱦᱚᱸ ᱠᱚ ᱦᱮᱡ ᱞᱮᱱ ᱜᱮᱭᱟ ᱟᱵᱚ ᱥᱟᱱᱛᱟᱲ ᱥᱮᱨᱮᱧ ᱨᱮ ᱮᱱᱮᱡ ᱩᱱᱟᱹᱜ ᱠᱚ ᱥᱮᱬᱟ ᱟᱠᱟᱣᱱᱟ, ᱩᱱᱠᱩ ᱵᱚᱱ ᱥᱟᱨᱦᱟᱣ ᱠᱚᱣᱟ᱾ ᱛᱚ ᱟᱵᱚᱨᱮᱱ, ᱱᱤᱱᱟᱹᱜ ᱫᱩᱠ ᱞᱤᱧ ᱵᱩᱡᱷᱟᱹᱣ ᱠᱮᱜᱼᱟ, ᱟᱵᱚ ᱥᱟᱱᱛᱟᱲ ᱥᱚᱢᱟᱡᱽ ᱨᱮᱱ ᱠᱤᱪᱷᱩ ᱜᱟᱱ ᱠᱩᱲᱤ ᱜᱤᱫᱟᱹᱨ ᱠᱚᱦᱚᱸ ᱢᱟᱱᱮ ᱥᱟᱱᱛᱟᱲ ᱨᱚᱲ ᱵᱟᱠᱚ ᱥᱮᱬᱟ ᱟᱠᱟᱣᱱᱟ, ᱚᱱᱟᱜᱮ ᱫᱩᱠ ᱟᱹᱭᱠᱟᱹᱜ ᱠᱟᱱᱟ᱾ ᱩᱱᱠᱩ ᱡᱟᱦᱟᱸ ᱞᱤᱧ ᱠᱩᱞᱤᱭᱮᱫ ᱠᱚ ᱛᱟᱦᱮᱸ ᱠᱟᱱᱟ, ᱟᱹᱞᱤᱧ ᱟᱠᱚ ᱥᱟᱶ ᱠᱩᱠᱞᱤ ᱞᱤᱧ ᱫᱚᱦᱚᱭᱮᱫ ᱛᱟᱦᱮᱸ ᱠᱟᱱᱟ, ᱩᱱᱠᱩ ᱩᱲᱤᱭᱟᱹ ᱛᱮᱠᱚ ᱨᱚᱲ ᱨᱩᱣᱟᱹᱲ ᱟᱹᱞᱤᱧ ᱠᱟᱱ ᱛᱟᱦᱮᱸᱫ᱾ ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱ ᱛᱟᱦᱮᱸᱫ᱾ ᱱᱤᱭᱟᱹ ᱱᱚᱣᱟ ᱡᱮᱱᱟᱨᱮᱥᱚᱱ ᱨᱮᱱᱟᱝ ᱢᱤᱫᱴᱟᱝ ᱢᱮᱥᱮᱡᱽ ᱞᱮᱠᱟᱛᱮ ᱟᱹᱰᱤ ᱫᱩᱠ ᱟᱹᱭᱠᱟᱹᱜ ᱠᱟᱱᱟ᱾ ᱪᱮᱫ ᱞᱮᱠᱟ ᱛᱮᱠᱚ ᱥᱮᱬᱟ ᱡᱚᱝᱟ, ᱚᱱᱟ ᱫᱚ ᱟᱠᱚᱨᱮᱱ ᱟᱭᱳᱼᱵᱟᱵᱟ ᱠᱚᱣᱟᱜ ᱠᱟᱹᱴᱤᱡ ᱠᱷᱟᱴᱚ ᱛᱟᱦᱮᱱ ᱠᱟᱱᱟ ᱩᱭᱦᱟᱹᱨ᱾ ᱛᱚ ᱩᱱᱠᱩ ᱠᱚ ᱦᱩᱱᱟᱹᱝ ᱥᱟᱱᱛᱟᱲ ᱟᱲᱟᱝ, ᱥᱟᱱᱛᱟᱲ ᱨᱚᱲ, ᱡᱟᱱᱟᱢ ᱟᱲᱟᱝ ᱦᱩᱱᱟᱹᱝ ᱠᱚ ᱥᱮᱬᱟ ᱟᱠᱚ ᱠᱷᱟᱱ ᱟᱹᱰᱤ ᱜᱮ ᱱᱟᱯᱟᱭᱚᱜᱼᱟ ᱦᱩᱱᱟᱹᱝ᱾ ᱥᱟᱱᱛᱟᱲ ᱤᱱᱰᱟᱥᱴᱨᱤ ᱥᱮ ᱢᱩᱸᱰᱟᱹ ᱤᱱᱰᱟᱥᱴᱨᱤ ᱨᱮ, ᱡᱟᱦᱟᱸ ᱤᱱᱰᱟᱥᱴᱨᱤ ᱨᱮᱜᱮ ᱡᱩᱫᱤ ᱠᱟᱹᱢᱤ ᱠᱷᱟᱱ, ᱚᱱᱟ ᱡᱟᱹᱛ ᱨᱮᱱᱟᱜ ᱪᱮ ᱚᱱᱟ ᱤᱭᱟᱹ ᱨᱮᱱᱟᱜ ᱟᱲᱟᱝ ᱢᱟ ᱱᱤᱦᱟᱹᱛ ᱫᱚᱨᱠᱟᱨ᱾ ᱚᱱᱟ ᱦᱤᱥᱟᱹᱵ ᱛᱮ ᱪᱮᱫ ᱵᱮᱱ ᱢᱮᱛᱟ ᱠᱚᱣᱟ ᱩᱱᱠᱩ? ᱦᱚᱸ᱾ ᱦᱚᱸ ᱜᱚᱢᱠᱮ, ᱱᱤᱦᱟᱹᱛᱤ᱾ ᱱᱚᱣᱟ ᱢᱟ ᱡᱟᱦᱟᱸᱭ ᱜᱮ ᱢᱤᱫᱴᱟᱝ ᱟᱞᱵᱟᱢ ᱡᱮᱜᱮᱛ ᱨᱮ ᱡᱟᱦᱟᱸᱭ ᱢᱤᱫ ᱰᱟᱱᱥᱟᱨ ᱦᱚᱸᱭ ᱠᱟᱹᱢᱤ ᱠᱟᱱ, ᱵᱟᱝᱠᱷᱟᱱ ᱪᱷᱟᱹᱛᱤᱠ ᱦᱚᱸᱭ ᱠᱟᱹᱢᱤ ᱠᱟᱱ ᱨᱮᱦᱚᱸ, ᱢᱤᱫᱴᱟᱝ ᱩᱱᱤ ᱡᱩᱫᱤ ᱟᱲᱟᱝ, ᱩᱱᱤ ᱨᱚᱲ ᱵᱟᱭ ᱵᱩᱡᱷᱟᱹᱣ ᱴᱷᱤᱠᱚᱜᱼᱟ, ᱮᱱᱠᱷᱟᱱ ᱚᱱᱟ ᱥᱟᱞᱟᱝ ᱩᱱᱤ ᱛᱟᱞᱢᱮᱞ ᱵᱟᱭ ᱮᱢ ᱫᱟᱲᱮᱭᱟᱜᱼᱟ᱾ ᱛᱚ ᱚᱱᱠᱟ ᱦᱚᱸ ᱟᱹᱰᱤᱜᱟᱱ ᱧᱮᱞᱚᱜᱚᱜ ᱠᱟᱱᱟ, ᱥᱟᱱᱛᱟᱲ ᱜᱤᱫᱽᱨᱟᱹ ᱠᱟᱛᱮᱫ ᱦᱚᱸ ᱢᱟᱱᱮ ᱥᱟᱱᱛᱟᱲ ᱦᱚᱸ ᱠᱤᱪᱷᱩ ᱵᱟᱠᱚ ᱵᱩᱡᱷᱟᱹᱜ ᱠᱟᱱᱟ, ᱢᱟᱱᱮ ᱚᱱᱟ ᱮᱱᱮᱡ, ᱢᱟᱱᱮ ᱥᱮᱨᱮᱧ ᱨᱮᱱᱟᱜ ᱚᱱᱟ ᱥᱟᱞᱟᱜ ᱛᱟᱞᱢᱮᱞ ᱵᱟᱠᱚ ᱮᱢ ᱫᱟᱲᱮᱭᱟᱜ ᱠᱟᱱᱟ᱾ ᱚᱱᱠᱟ ᱦᱚᱸ ᱧᱮᱞᱚᱜᱚᱜ ᱠᱟᱱ ᱛᱟᱦᱮᱸ ᱠᱟᱱᱟ ᱛᱮᱦᱮᱧᱟᱜ ᱯᱨᱳᱜᱨᱟᱢ᱾